ᱢᱚᱬᱮ ᱜᱚᱴᱟᱝ ᱠᱟᱨᱚᱱᱤᱧ ᱢᱮᱛᱟ ᱯᱮᱭᱟ, ᱡᱟᱦᱟᱸ ᱠᱷᱟᱹᱛᱤᱨ ᱢᱚᱢᱚᱛᱟ ᱵᱮᱱᱟᱨᱡᱤ ᱥᱚᱨᱠᱟᱨ ᱵᱤᱡᱮᱯᱤ ᱴᱷᱮᱱᱮ ᱦᱟᱨᱟᱣ ᱮᱱᱟ᱾ ᱱᱚᱣᱟ ᱦᱚᱸ ᱢᱚᱱᱮ ᱫᱚᱦᱚ ᱠᱟᱜ ᱛᱟᱵᱚᱱ ᱯᱮ, ᱯᱟᱨᱴᱤ ᱫᱚ ᱥᱟᱹᱨᱩ ᱥᱟᱠᱟᱢ ᱨᱮᱱᱟᱜ ᱫᱟᱜ ᱠᱟᱱᱟ, ᱛᱤᱱ ᱨᱮ ᱪᱚ ᱜᱩᱰᱨᱟᱹ ᱧᱩᱨᱦᱩᱜᱼᱟ, ᱚᱠᱚᱭ ᱦᱚᱸ ᱵᱟᱝ ᱠᱚ ᱵᱩᱡᱽ ᱫᱟᱲᱮᱭᱟᱜᱼᱟ᱾ ᱯᱳᱭᱞᱳ ᱨᱮᱜᱤᱧ ᱞᱟᱹᱭ ᱠᱟᱜ ᱜᱮ, ᱤᱧ ᱫᱚ ᱚᱠᱚᱭ ᱯᱟᱨᱴᱤ ᱨᱮᱱ ᱥᱟᱯᱳর্ᱴᱟᱨ ᱦᱚᱸ ᱵᱟᱝ ᱠᱟᱹᱱᱟᱹᱧ, ᱟᱨ ᱱᱚᱣᱟ ᱵᱷᱤᱰᱤᱭᱳ ᱵᱮᱱᱟᱣ ᱞᱟᱹᱜᱤᱫ ᱚᱠᱚᱭ ᱯᱟᱨᱴᱤ ᱦᱚᱸ ᱯᱚᱭᱥᱟ ᱦᱚᱸ ᱵᱟᱝ ᱠᱚ ᱮᱢ ᱠᱟᱣᱫᱤᱧᱟ᱾ ᱯᱩᱨᱟᱹᱯᱩᱨᱤ ᱱᱤᱨᱚᱯᱮᱠᱠᱷᱚ ᱥᱮ ᱱᱤᱭᱩᱴᱨᱟᱞ ᱞᱮᱠᱟᱛᱮ ᱟᱭᱢᱟ ᱵᱷᱳᱴᱟᱨᱥ ᱮᱱᱰ ᱱᱟᱱᱟ ᱦᱩᱱᱟᱹᱨ ᱯᱚᱞᱤᱴᱤᱠᱟᱞ ᱞᱤᱰᱟᱨᱥ ᱠᱚ ᱴᱷᱮᱱ ᱰᱤᱥᱠᱟᱥᱚᱱ ᱥᱟᱶᱛᱮ ᱯᱟᱨᱥᱚᱱᱟᱞ ᱨᱤᱥᱟᱨᱪ ᱠᱟᱛᱮ ᱱᱚᱣᱟ ᱵᱷᱤᱰᱤᱭᱳᱧ ᱵᱮᱱᱟᱣ ᱮᱫᱟ᱾ 4th ᱢᱮ 2026 ᱦᱤᱞᱳᱜ 200 ᱠᱷᱚᱱ ᱦᱚᱸ ᱡᱟᱹᱥᱛᱤ ᱥᱤᱴ ᱨᱮ ᱵᱷᱟᱨᱚᱛᱤᱭᱚ ᱡᱚᱱᱚᱛᱟ ᱯᱟᱨᱴᱤ ᱡᱤᱛᱠᱟᱹᱨ ᱠᱟᱛᱮ ᱵᱮᱝᱜᱚᱞ ᱮ ᱫᱚᱠᱷᱚᱞ ᱠᱮᱜᱼᱟ᱾ ᱟᱨ ᱱᱚᱛᱮ ᱴᱤᱮᱢᱥᱤ 100 ᱨᱮᱱᱟᱜ ᱜᱚᱱᱰᱤ ᱜᱮ ᱵᱟᱭ ᱯᱟᱨᱚᱢ ᱫᱟᱲᱮᱭᱟᱫᱟ᱾ ᱡᱟᱦᱟᱸᱭ ᱯᱟᱨᱴᱤ ᱫᱤᱨᱜᱷᱚ 2011 ᱥᱟᱞ ᱠᱷᱚᱱ 2026 ᱫᱷᱟᱹᱵᱤᱡ ᱴᱳᱴᱟᱞ 15 ᱥᱟᱞ, ᱟᱨ ᱡᱟᱦᱟᱸᱭ ᱯᱟᱨᱴᱤ ᱯᱟᱨᱚᱢᱮᱱ ᱵᱤᱫᱷᱟᱱᱥᱚᱵᱷᱟ ᱢᱮᱱᱫᱚ 2021 ᱥᱟᱞ ᱨᱮ 200 ᱠᱷᱚᱱ ᱦᱚᱸ ᱡᱟᱹᱥᱛᱤ ᱥᱤᱴ ᱨᱮ ᱡᱤᱛᱟᱹᱣ ᱞᱮᱱᱟᱭ, ᱛᱮᱦᱮᱧ ᱩᱱᱤᱭᱟᱜ ᱩᱱᱟᱹᱜ ᱵᱟᱹᱲᱤᱡ ᱚᱵᱚᱥᱛᱟ ᱪᱮᱫᱟᱜ? ᱦᱚᱭᱛᱚ ᱟᱭᱢᱟ ᱠᱟᱨᱚᱱ ᱛᱟᱦᱮᱸ ᱫᱟᱲᱮᱭᱟᱜᱼᱟ, ᱵᱟᱴ ᱤᱧ ᱫᱚ ᱱᱤᱛ ᱫᱷᱟᱹᱵᱤᱡ ᱛᱮ ᱴᱳᱴᱟᱞ ᱢᱚᱬᱮ ᱜᱚᱴᱟᱝ ᱨᱤᱡᱮᱱ ᱜᱤᱧ ᱧᱟᱢ ᱟᱠᱟᱫᱟ, ᱛᱮᱦᱮᱧ ᱚᱱᱟ ᱜᱮᱠᱚᱧ ᱢᱮᱛᱟ ᱯᱮᱭᱟ᱾ ᱯᱷᱟᱥᱴ, ᱡᱷᱚᱛᱚ ᱠᱷᱚᱱ ᱵᱟᱹᱲᱤᱡ ᱟᱨ ᱢᱟᱨᱟᱝ ᱨᱤᱡᱮᱱ ᱫᱚ ᱦᱩᱭᱩᱜ ᱠᱟᱱᱟ ᱟᱨᱡᱤ ᱠᱚᱨ ᱤᱱᱥᱤᱰᱮᱱᱴ᱾ ᱵᱷᱟᱨᱚᱛ ᱫᱤᱥᱚᱢ ᱨᱮ ᱱᱚᱣᱟ ᱜᱷᱚᱴᱚᱱᱟ ᱟᱹᱰᱤ ᱡᱟᱭᱜᱟ ᱨᱮᱜᱮ ᱦᱚᱲᱟᱜ ᱵᱚᱦᱚᱜ ᱮ ᱞᱚᱞᱚ ᱦᱚᱪᱚ ᱞᱮᱫ ᱛᱟᱦᱮᱸᱫ᱾ 9th August 2024 Kolkata ᱟᱨᱡᱤ ᱠᱚᱨ ᱢᱮᱰᱤᱠᱮᱞ ᱠᱚᱞᱮᱡᱽ ᱨᱮ ᱢᱤᱫ ᱰᱚᱠᱴᱚᱨ ᱛᱤᱨᱞᱟᱹ ᱥᱟᱶ ᱦᱚᱥᱯᱤᱴᱟᱞ ᱵᱷᱤᱛᱤᱨ ᱨᱮᱜᱮ ᱨᱮᱯ ᱠᱟᱛᱮ ᱠᱚ ᱢᱟᱨᱰᱟᱨ ᱞᱮᱫᱮ ᱛᱟᱦᱮᱸᱱᱟ᱾ ᱱᱚᱣᱟ ᱤᱱᱥᱤᱰᱮᱱᱴ ᱨᱮ ᱥᱚᱨᱠᱟᱨ ᱯᱨᱚᱢᱟᱱ ᱞᱚᱯᱟᱴ ᱨᱮᱱᱟᱜ ᱦᱚᱸᱭ ᱪᱮᱥᱴᱟ ᱞᱮᱫ ᱛᱟᱦᱮᱸᱱ᱾ ᱥᱟᱶᱛᱮ ᱥᱚᱱᱫᱤᱯ ᱜᱷᱳᱥ, ᱡᱟᱦᱟᱸᱭ ᱫᱚ ᱱᱚᱣᱟ ᱠᱮᱥ ᱨᱮ ᱟᱹᱰᱤ ᱵᱟᱨ ᱧᱩᱛᱩᱢ ᱨᱟᱠᱟᱵ ᱠᱟᱱ ᱛᱟᱭ ᱨᱮᱦᱚᱸ, ᱩᱱᱤ ᱢᱚᱢᱚᱛᱟ ᱵᱮᱱᱟᱨᱡᱤ ᱥᱚᱨᱠᱟᱨ ᱥᱮᱞᱴᱟᱨ ᱮ ᱮᱢᱟᱭ ᱠᱟᱱ ᱛᱟᱦᱮᱸᱱᱟ᱾ ᱤᱵᱷᱮᱱ ᱠᱤ ᱱᱚᱣᱟ ᱜᱷᱚᱴᱚᱱᱟ ᱛᱟᱭᱚᱢ ᱢᱚᱢᱚᱛᱟ ᱵᱮᱱᱟᱨᱡᱤ ᱞᱟᱹᱭ ᱞᱮᱫᱟᱭ, ᱠᱩᱲᱤ ᱠᱚᱫᱚ ᱪᱮᱫᱟᱜ ᱟᱹᱭᱩᱵ 8 ᱵᱟᱡᱮ ᱛᱟᱭᱚᱢ ᱚᱲᱟᱜ ᱠᱷᱚᱱ ᱵᱟᱭᱨᱮ ᱠᱚ ᱩᱰᱩᱠᱚᱜ ᱠᱟᱱᱟ? ᱟᱨ ᱱᱚᱣᱟ ᱢᱤᱫᱴᱟᱝ ᱠᱟᱛᱷᱟ ᱜᱮ ᱛᱤᱨᱞᱟᱹ ᱦᱚᱯᱚᱱ ᱠᱚᱣᱟᱜ ᱥᱤᱠᱩᱨᱤᱴᱤ ᱱᱤᱭᱮ ᱩᱭᱦᱟᱹᱨ ᱛᱮᱠᱚ ᱵᱟᱫᱽᱫᱷᱚ ᱞᱮᱱᱟ᱾ ᱥᱮᱠᱮᱱᱰ ᱢᱟᱨᱟᱝ ᱨᱤᱡᱮᱱ ᱫᱚ ᱦᱩᱭᱩᱜ ᱠᱟᱱᱟ ᱮᱥᱮᱥᱥᱤ ᱫᱩᱨᱱᱤᱛᱤ᱾ ᱯᱟᱨᱚᱢᱮᱱ ᱥᱮᱨᱢᱟ ᱵᱮᱝᱜᱚᱞ ᱨᱮ 26,000 ᱦᱚᱲᱟᱜ ᱪᱟᱹᱠᱨᱤ ᱪᱟᱞᱟᱣ ᱮᱱᱟ, ᱱᱚᱣᱟ ᱫᱚ ᱠᱚᱢ ᱵᱮᱥᱤ ᱡᱷᱚᱛᱚ ᱦᱚᱲ ᱜᱮᱵᱚᱱ ᱵᱟᱲᱟᱭᱟ᱾ 2016 ᱥᱟᱞ ᱨᱮ ᱳᱭᱮᱥᱴ ᱵᱮᱝᱜᱚᱞ ᱮᱥᱮᱥᱥᱤ ᱫᱟᱨᱟᱭ ᱛᱮ teacher and non teaching staff recruitment ᱦᱩᱭ ᱞᱮᱱᱟ᱾ ᱯᱳᱭᱞᱳ ᱠᱷᱚᱱ ᱜᱮ ᱟᱭᱢᱟ ᱠᱮᱱᱰᱤᱰᱮᱴ ᱯᱷᱨᱚᱰ ᱮᱱᱰ ᱥᱠᱮᱢ ᱨᱮᱱᱟᱜ ᱠᱟᱛᱷᱟ ᱠᱚ ᱨᱟᱠᱟᱵᱮᱫ ᱛᱟᱦᱮᱸᱱ᱾ ᱯᱷᱟᱭᱱᱟᱞᱤ 8-9 ᱥᱟᱞ ᱛᱟᱭᱚᱢ, ᱢᱮᱱᱫᱚ 2025 ᱥᱟᱞ ᱨᱮ ᱥᱤᱵᱤᱟᱭ ᱤᱱᱠᱩᱭᱟᱨᱤ ᱛᱟᱭᱚᱢ ᱥᱩᱯᱨᱤᱢ ᱠᱳᱨᱴ ᱨᱟᱭ ᱮ ᱮᱢ ᱞᱮᱫᱟᱭ, 80% ᱦᱚᱲ ᱜᱮ ᱴᱟᱠᱟ ᱮᱢ ᱠᱟᱛᱮ ᱪᱟᱹᱠᱨᱤ ᱠᱚ ᱧᱟᱢ ᱟᱠᱟᱫᱟ᱾ ᱚᱱᱟᱛᱮ ᱯᱩᱨᱟᱹ ᱯᱮᱱᱮᱞ ᱜᱮᱠᱚ ᱠᱮᱱᱥᱮᱞ ᱞᱮᱫ ᱛᱟᱦᱮᱸᱱ᱾ ᱚᱱᱟᱨᱮ ᱵᱟᱹᱠᱤ ᱡᱟᱦᱟᱸᱭ 20% ᱠᱮᱱᱰᱤᱰᱮᱴᱥ ᱟᱠᱚ ᱱᱤᱡᱮᱨᱟᱜ ᱡᱳᱜᱽᱜᱚᱛᱟ ᱛᱮ ᱡᱚᱵ ᱠᱚ ᱧᱟᱢ ᱞᱮᱫᱟ, ᱵᱮᱪᱟᱨᱤ ᱱᱩᱠᱩᱣᱟᱜ ᱪᱟᱹᱠᱨᱤ ᱦᱚᱸ ᱪᱟᱵᱟᱭᱮᱱᱟ᱾ ᱚᱱᱟᱛᱮ ᱱᱩᱠᱩ ᱡᱳᱜᱽᱜᱚ ᱴᱤᱪᱟᱨᱥ ᱠᱚ ᱪᱟᱹᱠᱨᱤ ᱧᱟᱢ ᱨᱩᱣᱟᱹᱲ ᱞᱟᱹᱜᱤᱫ ᱠᱳᱞᱠᱟᱛᱟ ᱨᱮ ᱯᱨᱚᱴᱮᱥᱴ ᱞᱮᱫ ᱨᱮ ᱢᱚᱢᱚᱛᱟ ᱥᱚᱨᱠᱟᱨ ᱨᱮᱱ ᱯᱩᱞᱤᱥ ᱞᱟᱴᱷᱤ ᱪᱟᱨᱡᱽ ᱞᱮᱫᱟ ᱠᱚ ᱱᱩᱠᱩ ᱪᱮᱛᱟᱱ, ᱟᱨ ᱛᱷᱤᱭᱟᱹ ᱦᱚᱸᱠᱚ ᱛᱷᱤᱭᱟᱹ ᱞᱮᱫ ᱠᱚ ᱛᱟᱦᱮᱸᱱᱟ᱾ ᱟᱨ ᱱᱚᱣᱟ ᱜᱷᱚᱴᱚᱱᱟ ᱡᱷᱚᱛᱚ ᱦᱚᱲ ᱜᱮ ᱱᱤᱭᱩᱡᱽ ᱢᱤᱰᱤᱭᱟ ᱛᱟᱞᱟ ᱛᱮᱠᱚ ᱧᱮᱞ ᱞᱮᱫ ᱛᱟᱦᱮᱸᱱᱟ᱾ ᱟᱨ ᱱᱚᱣᱟ ᱞᱟᱹᱲᱦᱟᱹᱭ ᱨᱮᱜᱮ ᱯᱚᱥᱪᱤᱢ ᱢᱮᱫᱽᱱᱤᱯᱩᱨ ᱡᱮᱞᱟ ᱨᱮᱱ ᱡᱳᱜᱽᱜᱚ ᱴᱤᱪᱟᱨ ᱢᱟᱹᱱ ᱥᱩᱵᱚᱞ ᱥᱚᱨᱮᱱ ᱜᱚᱢᱠᱮᱭᱟᱜ ᱡᱤᱣᱤ ᱦᱚᱸ ᱪᱟᱞᱟᱣ ᱞᱮᱱ ᱛᱟᱭ ᱛᱟᱦᱮᱸᱫ᱾ ᱱᱚᱜᱼᱚᱭ ᱡᱮ 26,000 SSC scam, ᱱᱚᱣᱟ ᱨᱮ TMC ᱨᱮᱱ ᱮᱠᱥ ᱮᱡᱩᱠᱮᱥᱚᱱ ᱢᱤᱱᱤᱥᱴᱟᱨ ᱯᱟᱨᱛᱷᱚ ᱪᱮᱴᱟᱨᱡᱤ ᱥᱚᱨᱟᱥᱚᱨᱤ ᱥᱮ ᱯᱩᱨᱟᱹᱯᱩᱨᱤ ᱜᱮ ᱤᱱᱵᱷᱚᱞᱵᱷ ᱮ ᱛᱟᱦᱮᱸ ᱠᱟᱱᱟ᱾ ᱛᱷᱟᱨᱰ ᱨᱤᱡᱮᱱ ᱫᱚ ᱦᱩᱭᱩᱜ ᱠᱟᱱᱟ, ᱵᱮᱝᱜᱚᱞ ᱨᱮᱱ ᱤᱭᱟᱝ ᱮᱡᱩᱠᱮᱴᱮᱰ ᱠᱚᱲᱟ ᱠᱩᱲᱤ ᱠᱚ TMC ᱥᱚᱨᱠᱟᱨᱟᱜ ᱟᱢᱚᱞ ᱨᱮ ᱚᱠᱟ ᱰᱤᱯᱟᱨᱴᱢᱮᱱᱴ ᱨᱮᱦᱚᱸ ᱵᱷᱟᱜᱮ ᱞᱮᱠᱟ ᱨᱤᱠᱨᱩᱴᱢᱮᱱᱴ ᱜᱮ ᱵᱟᱝ ᱦᱩᱭ ᱠᱟᱱᱟ᱾ ᱡᱟᱦᱟᱸ ᱠᱚ ᱦᱩᱭ ᱠᱟᱱᱟ, ᱢᱮᱠᱥᱤᱢᱟᱢ ᱜᱮ ᱥᱠᱮᱢ ᱠᱷᱟᱹᱛᱤᱨ ᱦᱟᱭᱠᱳᱨᱴ ᱠᱟᱱᱟ᱾ ᱚᱱᱟᱛᱮ ᱡᱩᱵᱚ ᱥᱚᱢᱟᱡᱽ ᱱᱩᱭ ᱥᱚᱨᱠᱟᱨ ᱪᱮᱛᱟᱱ ᱨᱮ ᱟᱹᱰᱤ ᱟᱹᱲᱤᱥ ᱞᱮᱱ ᱛᱟᱦᱮᱱᱟᱠᱚ᱾ ᱱᱚᱣᱟ ᱠᱷᱟᱹᱛᱤᱨ ᱜᱮ ᱡᱟᱹᱱᱤᱡ ᱪᱚ ᱤᱞᱮᱠᱥᱚᱱ ᱞᱟᱦᱟ ᱥᱤᱠᱠᱷᱤᱛᱚ ᱡᱩᱣᱟᱹᱱ ᱠᱚᱲᱟ ᱠᱩᱲᱤ ᱠᱚᱣᱟᱜ ᱢᱚᱱᱮ ᱧᱟᱢ ᱞᱟᱹᱜᱤᱫ ᱢᱚᱢᱚᱛᱟ ᱵᱮᱱᱟᱨᱡᱤ ᱥᱚᱨᱠᱟᱨ 1500 ᱴᱟᱠᱟ ᱵᱷᱟᱛᱟ ᱥᱴᱟᱨᱴ ᱞᱮᱫ ᱛᱟᱦᱮᱱᱟ᱾ ᱢᱮᱱᱠᱷᱟᱱ ᱡᱩᱵᱚ ᱥᱚᱢᱟᱡᱽ ᱠᱚ ᱠᱷᱚᱡᱚᱜ ᱠᱟᱱ ᱛᱟᱦᱮᱱᱟ ᱥᱚᱨᱠᱟᱨᱤ ᱠᱚᱨᱢᱚ ᱥᱚᱝᱥᱛᱷᱟᱱ, ᱚᱱᱟᱛᱮ 1500 ᱴᱟᱠᱟ ᱛᱮᱫᱚ ᱱᱩᱠᱩᱣᱟᱜ ᱢᱚᱱᱮ ᱦᱚᱸ ᱵᱟᱝ ᱮ ᱧᱟᱢ ᱫᱟᱲᱮ ᱠᱟᱜ ᱛᱟᱠᱚᱣᱟ᱾ ᱱᱤᱛᱚᱜ ᱦᱚᱭᱛᱳ ᱟᱹᱰᱤ ᱦᱚᱲ ᱜᱮᱯᱮ ᱞᱟᱹᱭᱟ, BJP ᱛᱚ ᱥᱮᱱᱴᱨᱟᱞ ᱨᱮ ᱢᱮᱱᱟᱜ ᱠᱚᱣᱟ, ᱩᱱᱠᱩ ᱠᱤ ᱫᱚᱢᱮ ᱪᱟᱹᱠᱨᱤ ᱠᱚ ᱮᱢᱟ ᱠᱚ ᱠᱟᱱᱟ? ᱚᱱᱟ ᱫᱚ ᱯᱩᱨᱟᱹᱯᱩᱨᱤ ᱜᱮ ᱢᱤᱫᱴᱟᱝ ᱟᱞᱟᱫᱟ ᱢᱮᱴᱟᱨ ᱠᱟᱱᱟ᱾ ᱱᱤᱛᱚᱜ ᱡᱟᱦᱟᱸ ᱴᱚᱯᱤᱠ ᱵᱟᱨᱮᱛᱤᱧ ᱞᱟᱹᱭᱫᱟ, ᱚᱱᱟ ᱫᱚ ᱵᱮᱝᱜᱚᱞ ᱵᱷᱤᱛᱤᱨ ᱨᱮᱱᱟᱜ, ᱵᱮᱝᱜᱚᱞ ᱵᱷᱳᱴᱟᱨᱥ ᱟᱨ ᱵᱮᱝᱜᱚᱞ ᱟᱢ ᱡᱚᱱᱚᱛᱟ ᱠᱚᱣᱟᱜ ᱯᱟᱨᱥᱯᱮᱠᱴᱤᱵᱷ ᱛᱤᱧ ᱞᱟᱹᱭᱫᱟ᱾ ᱯᱷᱳᱨᱛᱷ ᱢᱟᱨᱟᱝ ᱨᱤᱡᱮᱱ ᱫᱚ ᱦᱩᱭᱩᱜ ᱠᱟᱱᱟ ᱜᱨᱟᱣᱩᱱᱰ ᱞᱮᱵᱮᱞ ᱨᱮᱱ ᱱᱮᱛᱟ ᱮᱱᱰ ᱠᱚᱨᱢᱤ ᱠᱚᱣᱟᱜ ᱥᱠᱮᱢ᱾ ᱱᱚᱝᱠᱟᱱ ᱠᱷᱚᱵᱚᱨ ᱫᱚ ᱟᱭᱢᱟ ᱫᱷᱟᱣ ᱜᱮᱵᱚᱱ ᱟᱸᱡᱚᱢ ᱵᱟᱲᱟ ᱟᱠᱟᱫᱟ ᱡᱮ ᱢᱤᱫᱴᱟᱝ ᱨᱮᱸᱜᱮᱡ ᱦᱚᱲᱟᱜ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮᱱᱟᱜ ᱴᱟᱠᱟ ᱦᱮᱡ ᱟᱠᱟᱱ ᱛᱟᱭᱟ, ᱚᱱᱟ ᱨᱮᱦᱚᱸ ᱜᱨᱟᱣᱩᱱᱰ ᱞᱮᱵᱮᱞ ᱨᱮᱱ ᱱᱮᱛᱟ ᱠᱚ ᱵᱷᱟᱜᱽ ᱠᱚ ᱠᱚᱭᱮᱫ ᱠᱚᱣᱟ᱾ ᱚᱱᱟ ᱵᱮᱜᱚᱨ ᱦᱚᱸ ᱟᱹᱰᱤ ᱟᱭᱢᱟ ᱱᱚᱝᱠᱟ ᱦᱚᱸ ᱟᱸᱡᱚᱢ ᱵᱟᱲᱟ ᱠᱟᱱᱟ, ᱛᱨᱤᱯᱚᱞ ᱠᱩᱢᱵᱽᱲᱩ, ᱵᱟᱹᱞᱤ ᱠᱩᱢᱵᱽᱲᱩ, ᱱᱚᱣᱟ ᱠᱚ ᱡᱷᱚᱛᱚ ᱤᱱᱥᱤᱰᱮᱱᱴ ᱨᱮᱜᱮ ᱜᱨᱟᱣᱩᱱᱰ ᱞᱮᱵᱮᱞ ᱨᱮᱱ ᱞᱤᱰᱟᱨ ᱠᱚ ᱤᱱᱵᱷᱚᱞᱵᱷ ᱠᱚ ᱛᱟᱦᱮᱸ ᱞᱮᱱ ᱛᱟᱦᱮᱸᱱᱟ᱾ ᱥᱟᱶᱛᱮ ᱱᱤᱭᱟᱹ ᱫᱷᱟᱣ ᱡᱟᱦᱟᱸ ᱯᱚᱨᱤᱵᱚᱨᱛᱚᱱ ᱧᱮᱞ ᱧᱟᱢᱚᱜ ᱠᱟᱱᱟ, ᱚᱱᱟ ᱫᱚ ᱦᱩᱭᱩᱜ ᱠᱟᱱᱟ ᱣᱩᱢᱮᱱᱥ ᱵᱷᱳᱴᱟᱨᱥ᱾ ᱩᱱᱟᱹᱜ ᱫᱤᱱ ᱫᱷᱟᱹᱵᱤᱡ ᱫᱚ ᱢᱚᱦᱤᱞᱟ ᱵᱷᱳᱴᱟᱨᱥ TMC ᱟᱜ ᱟᱹᱰᱤ ᱢᱟᱨᱟᱝ ᱫᱟᱲᱮ ᱛᱟᱦᱮᱸ ᱞᱮᱱᱟ ᱠᱚ᱾ ᱚᱱᱟ ᱠᱷᱟᱹᱛᱤᱨ ᱛᱮᱜᱮ ᱛᱚ ᱞᱚᱠᱠᱷᱤ ᱵᱷᱟᱱᱰᱟᱨ, ᱠᱚᱱᱱᱟᱥᱨᱤ, ᱨᱩᱯᱚᱥᱨᱤ, ᱥᱟᱥᱛᱷᱚ ᱥᱟᱛᱷᱤ ᱱᱚᱝᱠᱟᱱ ᱱᱟᱱᱟ ᱦᱩᱱᱟᱹᱨ ᱣᱮᱞᱯᱷᱮᱭᱟᱨ ᱥᱠᱤᱢ ᱮ ᱵᱮᱱᱟᱣ ᱞᱮᱫ ᱛᱟᱦᱮᱸᱱᱟ᱾ ᱵᱤᱥᱮᱥ ᱠᱟᱭᱛᱮ ᱰᱟᱭᱨᱮᱠᱴ ᱢᱟᱱᱤ ᱴᱨᱟᱱᱥᱯᱷᱟᱨ, ᱱᱚᱣᱟ ᱠᱚᱫᱚ ᱠᱤᱱᱛᱩ ᱛᱨᱤᱱᱚᱢᱩᱞ ᱥᱚᱨᱠᱟᱨ ᱜᱮ ᱠᱚᱨᱟᱣ ᱞᱮᱫᱟᱭ᱾ ᱱᱚᱣᱟ ᱥᱠᱤᱢ ᱠᱚᱫᱚ ᱩᱱ ᱨᱮᱜᱮ ᱠᱟᱹᱢᱤᱭᱟᱭ ᱡᱚᱠᱷᱚᱱ ᱡᱷᱚᱛᱚ ᱦᱚᱲ ᱯᱷᱮᱭᱟᱨᱞᱤ ᱠᱚ ᱧᱟᱢᱟ᱾ ᱢᱮᱱᱠᱷᱟᱱ ᱱᱚᱣᱟ ᱥᱚᱵ ᱡᱟᱭᱜᱟ ᱨᱮᱦᱚᱸ ᱫᱩᱨᱱᱤᱛᱤ ᱧᱮᱞ ᱧᱟᱢ ᱟᱠᱟᱱᱟ᱾ ᱱᱚᱣᱟ ᱵᱮᱜᱚᱨ ᱦᱚᱸ ᱟᱨᱡᱤ ᱠᱚᱨ ᱞᱮᱠᱟᱱ ᱚᱜᱷᱚᱴᱚᱱ ᱠᱚ ᱦᱩᱭ ᱠᱷᱟᱹᱛᱤᱨ ᱛᱤᱨᱞᱟᱹ ᱠᱚᱣᱟᱜ ᱥᱤᱠᱩᱨᱤᱴᱤ ᱪᱮᱛᱟᱱ ᱟᱹᱰᱤ ᱢᱟᱨᱟᱝ ᱠᱩᱠᱞᱤ ᱨᱟᱠᱟᱵ ᱮᱱᱟ᱾ ᱚᱱᱟ ᱠᱷᱟᱹᱛᱤᱨ ᱛᱤᱨᱞᱟᱹ ᱵᱷᱳᱴ ᱠᱚᱦᱚᱸ ᱱᱮᱥ BJP ᱥᱮᱫ ᱜᱮ ᱪᱟᱞᱟᱣ ᱮᱱᱟ᱾ Fifth and last important reason ᱫᱚ ᱦᱩᱭᱩᱜ ᱠᱟᱱᱟ ᱢᱩᱥᱞᱤᱢ ᱵᱷᱳᱴᱟᱨᱥ, ᱡᱟᱦᱟᱸ ᱫᱚ ᱵᱮᱝᱜᱚᱞ ᱨᱟᱡᱽᱱᱤᱛᱤ ᱨᱮ ᱟᱹᱰᱤ ᱢᱟᱨᱟᱝ ᱰᱤᱥᱟᱭᱥᱤᱵᱷ ᱯᱷᱮᱠᱴᱚᱨ ᱠᱟᱱᱟ᱾ ᱱᱚᱣᱟ ᱦᱚᱸ ᱥᱳᱥᱟᱞ ᱢᱤᱰᱤᱭᱟ ᱨᱮ ᱠᱚᱢ ᱵᱮᱥᱤ ᱡᱷᱚᱛᱚ ᱦᱚᱲ ᱜᱮᱵᱚᱱ ᱧᱮᱞ ᱧᱟᱢ ᱟᱠᱟᱫᱟ ᱡᱮ ᱢᱩᱥᱞᱤᱢ ᱵᱷᱳᱴᱟᱨᱥ ᱠᱚ ᱟᱹᱰᱤᱴᱟᱜ ᱜᱮ TMC ᱥᱮᱫ ᱠᱚ ᱪᱟᱞᱟᱣ ᱞᱮᱱ ᱛᱟᱦᱮᱱᱟ᱾ ᱟᱹᱰᱤ ᱫᱤᱱ ᱠᱷᱚᱱ ᱜᱮ ᱢᱩᱥᱞᱤᱢ ᱠᱚᱦᱚᱸ ᱢᱤᱫᱴᱟᱝ ᱯᱟᱨᱴᱤ ᱥᱟᱯᱳᱨᱴ ᱞᱮᱫᱮ ᱨᱮᱦᱚᱸ ᱠᱚ ᱜᱨᱟᱣᱩᱱᱰ ᱞᱮᱵᱮᱞ ᱨᱮ ᱠᱷᱩᱵ ᱮᱠᱴᱟ ᱤᱢᱯᱨᱩᱵᱷᱢᱮᱱᱴ ᱫᱚ ᱵᱟᱝ ᱦᱩᱭ ᱠᱟᱱ ᱛᱟᱠᱚᱣᱟ᱾ ᱥᱚᱝᱠᱷᱟ ᱞᱚᱜᱷᱩ ᱠᱚ ᱨᱟᱹᱥᱠᱟᱹ ᱦᱚᱪᱚ ᱞᱟᱹᱜᱤᱫ ᱢᱚᱢᱚᱛᱟ ᱥᱚᱨᱠᱟᱨ ᱤᱢᱟᱢ ᱵᱷᱟᱛᱟ ᱦᱚᱸᱭ ᱥᱴᱟᱨᱴ ᱞᱮᱫᱟᱭ, ᱦᱚᱡᱽ ᱡᱟᱛᱨᱟ ᱨᱮᱱᱟᱜ ᱵᱮᱵᱚᱥᱛᱷᱟ ᱦᱚᱸᱭ ᱠᱚᱨᱟᱣ ᱞᱮᱫ ᱛᱟᱦᱮᱱᱟᱭ᱾ ᱢᱮᱱᱠᱷᱟᱱ ᱠᱷᱟᱹᱞᱤ ᱵᱷᱟᱛᱟ ᱛᱮᱜᱮ ᱠᱤ ᱟᱨ ᱡᱷᱚᱛᱚ ᱯᱨᱚᱵᱞᱮᱢ ᱥᱚᱞᱵᱷᱚᱜᱼᱟ? ᱢᱩᱥᱞᱤᱢ ᱠᱚᱢᱭᱩᱱᱤᱴᱤ ᱨᱮᱦᱚᱸ ᱮᱡᱩᱠᱮᱴᱮᱰ ᱠᱚᱲᱟ ᱠᱩᱲᱤ ᱠᱚ ᱢᱮᱱᱟᱜ ᱠᱚᱣᱟ, ᱱᱩᱠᱩᱣᱟᱜ ᱦᱚᱸᱛᱚ ᱪᱟᱹᱠᱨᱤ ᱞᱟᱹᱠᱛᱤ ᱠᱟᱱ ᱛᱟᱠᱚᱣᱟ᱾ ᱚᱱᱟᱛᱮ ᱥᱚᱝᱠᱷᱟᱞᱚᱜᱷᱩ ᱵᱷᱳᱴᱟᱨᱥ ᱠᱚ 2021 ᱵᱤᱫᱷᱟᱱ ᱥᱚᱵᱷᱟ ᱤᱞᱮᱠᱥᱚᱱ ᱠᱷᱚᱱ ᱜᱮ ᱢᱤᱫ ᱱᱟᱣᱟ ᱯᱷᱮᱥ ᱟᱨ ᱱᱟᱣᱟ ᱯᱟᱨᱴᱤ ᱠᱚ ᱵᱟᱪᱷᱟᱣ ᱞᱮᱫ ᱛᱟᱦᱮᱱᱟ, ᱡᱟᱦᱟᱸᱭ ᱫᱚ ᱦᱩᱭᱩᱜ ᱠᱟᱱᱟ ISF ᱨᱮᱱ ᱱᱚᱣᱥᱟᱫ ᱥᱤᱫᱫᱤᱠᱤ᱾ ᱱᱮᱥ ᱦᱚᱸ ᱟᱭᱢᱟ ᱵᱷᱳᱴ ᱛᱮᱜᱮ ᱵᱷᱟᱝᱜᱚᱲ ᱵᱤᱫᱷᱟᱱ ᱥᱚᱵᱷᱟ ᱨᱮ ᱡᱤᱛᱠᱟᱹᱨ ᱟᱠᱟᱱᱟᱭ᱾ That is the big reason Muslim vote ᱠᱚ TMC ᱥᱮᱫ ᱵᱟᱝ ᱪᱟᱞᱟᱣ ᱨᱮᱱᱟᱜ᱾ ᱱᱚᱣᱟ ᱠᱚ ᱵᱮᱜᱚᱨ ᱦᱚᱸ SIR ᱨᱮ ᱟᱭᱢᱟ ᱦᱚᱲᱟᱜ ᱧᱩᱛᱩᱢ ᱠᱟᱴᱟᱣ ᱞᱮᱱᱟ᱾ ᱵᱷᱳᱴ ᱞᱟᱦᱟ ᱞᱤᱢᱤᱴᱮᱰ ᱴᱟᱭᱤᱢ ᱠᱷᱟᱹᱛᱤᱨ ᱟᱯᱤᱞ ᱠᱟᱛᱮ ᱦᱚᱸ ᱵᱷᱳᱴᱟᱨ ᱞᱤᱥᱴ ᱨᱮ ᱧᱩᱛᱩᱢ ᱵᱟᱝ ᱨᱟᱠᱟᱵ ᱞᱮᱱ ᱛᱟᱠᱚ ᱠᱷᱟᱹᱛᱤᱨ ᱱᱮᱥ ᱩᱱᱠᱩ ᱫᱚ ᱵᱷᱳᱴ ᱜᱮ ᱵᱟᱝ ᱠᱚ ᱮᱢ ᱫᱟᱲᱮ ᱠᱟᱣᱫᱟ᱾ ᱟᱨ ᱱᱚᱣᱟ ᱵᱷᱳᱴ ᱠᱚᱫᱚ ᱢᱚᱱᱮ ᱦᱩᱭᱩᱜ ᱠᱟᱱᱟ ᱢᱮᱠᱥᱤᱢᱟᱢ ᱜᱮ TMC ᱥᱮᱫ ᱪᱟᱞᱟᱣ ᱠᱚᱜᱼᱟ᱾ ᱜᱟᱛᱮ ᱠᱚ, TMC ᱥᱚᱨᱠᱟᱨᱟᱜ ᱞᱩᱯ ᱦᱳᱞ ᱠᱚᱜᱮ BJP ᱨᱮᱱ ᱥᱩᱵᱮᱱᱫᱩ ᱚᱫᱷᱤᱠᱟᱨᱤ ᱛᱟᱠᱚᱣᱟᱜ ᱱᱮᱥ ᱤᱞᱮᱠᱥᱚᱱ ᱨᱮᱱᱟᱜ ᱮᱡᱮᱱᱰᱟ᱾ ᱵᱮᱝᱜᱚᱞ ᱨᱮ TMC ᱨᱮᱱ ᱚᱯᱳᱡᱤᱥᱚᱱ ᱞᱮᱠᱟᱛᱮ ᱮᱴᱟᱜ ᱯᱟᱨᱴᱤ ᱫᱚ ᱥᱴᱨᱚᱝ ᱵᱟᱝ ᱠᱚ ᱛᱟᱦᱮᱸ ᱞᱮᱱᱟ, ᱚᱱᱟᱛᱮ ᱡᱷᱚᱛᱚ ᱵᱷᱳᱴ ᱜᱮ BJP ᱥᱮᱫ ᱪᱟᱞᱟᱣ ᱮᱱᱟ᱾ ᱵᱮᱝᱜᱚᱞ ᱨᱮ ᱯᱳᱭᱞᱳ ᱫᱷᱟᱣ BJP ᱥᱚᱨᱠᱟᱨ ᱮ ᱵᱮᱱᱟᱜ ᱠᱟᱱᱟᱭ᱾ ᱧᱮᱞᱟᱵᱚᱱ ᱡᱷᱚᱛᱚ ᱠᱚᱜᱮ ᱡᱟᱦᱟᱸ ᱡᱟᱦᱟᱸ ᱯᱨᱚᱛᱤᱥᱨᱩᱛᱤ ᱠᱚ ᱮᱢ ᱞᱮᱫᱟ ᱵᱷᱳᱴ ᱞᱟᱦᱟ, ᱚᱱᱟ ᱠᱚ ᱯᱩᱨᱟᱹᱣ ᱫᱟᱲᱮᱭᱟᱜ ᱠᱟᱱᱟ ᱥᱮ ᱵᱟᱝ᱾ ᱵᱟᱝᱠᱷᱟᱱ ᱫᱚ CPM, TMC ᱞᱮᱠᱟᱜᱮ ᱱᱩᱭ ᱥᱚᱨᱠᱟᱨ ᱦᱚᱸ ᱢᱤᱫ ᱫᱤᱱ ᱫᱚ ᱢᱩᱪᱟᱹᱫ ᱫᱤᱱ ᱦᱤᱡᱩᱜ ᱛᱟᱭᱟ᱾ ᱱᱚᱣᱟ ᱠᱚ ᱵᱟᱫ ᱠᱟᱛᱮ ᱦᱚᱸ ᱡᱩᱫᱤ ᱮᱴᱟᱜ ᱨᱤᱡᱮᱱ ᱢᱮᱱᱟᱜ ᱠᱷᱟᱱ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱢᱤᱫᱴᱟᱝ ᱤᱢᱯᱚᱨᱴᱮᱱᱴ ᱠᱟᱛᱷᱟ ᱟᱸᱡᱚᱢ ᱫᱚᱦᱚ ᱠᱟᱜ ᱛᱟᱵᱚᱱ ᱯᱮ, ᱯᱟᱨᱴᱤ ᱫᱚ ᱥᱟᱹᱨᱩ ᱥᱟᱠᱟᱢ ᱨᱮᱱᱟᱜ ᱫᱟᱜ ᱞᱮᱠᱟ ᱡᱟᱹᱥᱛᱤ ᱠᱷᱚᱱ ᱛᱤᱸᱜᱩ ᱠᱟᱛᱮ ᱵᱟᱝ ᱛᱟᱦᱮᱱᱟ, ᱱᱟᱥᱮᱱᱟᱜ ᱦᱚᱭ ᱞᱮᱠᱷᱟᱱ ᱜᱮ ᱜᱩᱰᱨᱟᱹᱣ ᱧᱩᱨᱦᱩᱜᱼᱟ᱾ ᱚᱱᱟᱛᱮ ᱯᱚᱞᱤᱴᱤᱠᱮᱞ ᱯᱟᱣᱟᱨ ᱫᱚ ᱛᱤᱥ ᱦᱚᱸ ᱚᱠᱚᱭ ᱦᱚᱸ ᱟᱞᱚᱯᱮ ᱢᱤᱥᱤᱭᱩᱡᱽ ᱛᱟᱵᱚᱱᱟ, ᱵᱟᱝᱠᱷᱟᱱ ᱡᱚᱛᱚ ᱦᱚᱲᱟᱜ ᱜᱮ ᱴᱟᱭᱤᱢ ᱦᱤᱡᱩᱜᱼᱟ᱾ ᱜᱟᱛᱮ ᱠᱚ, ᱱᱮᱛᱟᱨ ᱫᱚ ᱤᱱᱴᱟᱨᱱᱮᱴ ᱡᱩᱜᱽ ᱠᱟᱱᱟ, ᱡᱷᱚᱛᱚ ᱡᱤᱱᱤᱥ ᱜᱮ ᱨᱮᱠᱚᱨᱰᱮᱰ ᱠᱟᱛᱮ ᱛᱟᱦᱮᱱ ᱠᱟᱱᱟ ᱟᱨ ᱫᱮᱥ ᱵᱤᱫᱮᱥ ᱨᱮ ᱪᱮᱫ ᱦᱩᱭᱩᱜ ᱠᱟᱱᱟ ᱚᱱᱟ ᱜᱮ ᱡᱷᱚᱛᱚ ᱦᱚᱲ ᱠᱚ ᱥᱳᱥᱟᱞ ᱢᱤᱰᱤᱭᱟ ᱛᱟᱞᱟ ᱛᱮᱠᱚ ᱧᱮᱞ ᱧᱟᱢ ᱫᱟᱲᱮᱭᱟᱜ ᱠᱟᱱᱟ ᱟᱨ ᱠᱚ ᱵᱟᱰᱟᱭ ᱫᱟᱲᱮᱭᱟᱜ ᱠᱟᱱᱟ᱾ ᱚᱱᱟᱛᱮ ᱯᱨᱮᱡᱮᱱᱴ ᱰᱮᱴ ᱨᱮ ᱚᱠᱚᱭ ᱦᱚᱸ ᱵᱟᱢ ᱮᱲᱮ ᱫᱟᱲᱮᱭᱟᱭᱟ᱾ ᱚᱱᱟ ᱠᱷᱟᱹᱛᱤᱨ ᱡᱟᱦᱟᱱᱟᱜ ᱯᱮ ᱠᱚᱨᱟᱣᱟ ᱠᱟᱹᱴᱤᱡ ᱩᱭᱦᱟᱹᱨ ᱵᱷᱟᱵᱽᱱᱟ ᱠᱟᱛᱮ ᱜᱮ ᱠᱚᱨᱟᱣ ᱛᱟᱵᱚᱱ ᱯᱮ, ᱵᱟᱝᱠᱷᱟᱱ ᱚᱱᱟ ᱨᱮᱱᱟᱜ ᱠᱩᱲᱟᱹᱭ ᱦᱚᱸ ᱛᱟᱭᱚᱢ ᱛᱮᱯᱮ ᱧᱟᱢ ᱛᱟᱵᱚᱱᱟ᱾ ᱢᱩᱪᱟᱹᱫ ᱨᱮ ᱟᱨ ᱢᱤᱫᱴᱟᱝ ᱨᱟᱹᱥᱠᱟᱹ ᱠᱷᱚᱵᱚᱨᱤᱧ ᱢᱮᱛᱟ ᱯᱮᱜᱮ, ᱦᱤᱡᱩᱜ ᱠᱟᱱ 8, 9, 10 ᱢᱮ 2026 ᱨᱮᱱᱟᱜ, ᱢᱮᱱᱫᱚ ᱥᱩᱠᱨᱚ, ᱥᱚᱱᱤ ᱮᱱᱰ ᱨᱚᱵᱤ, ᱴᱳᱴᱟᱞ ᱯᱮ ᱢᱟᱦᱟ ᱨᱮᱱᱟᱜ ᱚᱱᱞᱟᱭᱤᱱ ᱣᱟᱨᱠᱥᱚᱯ ᱞᱮ ᱫᱚᱦᱚ ᱟᱠᱟᱫᱟ᱾ ᱱᱚᱰᱮ ᱥᱮᱬᱟ ᱟᱯᱮᱭᱟᱞᱮ ᱱᱟᱦᱟᱜ ᱫᱤᱱ ᱨᱮ ᱚᱠᱟ ᱞᱮᱠᱟᱛᱮ ᱰᱤᱡᱤᱴᱟᱞ ᱵᱤᱡᱽᱱᱮᱥ ᱥᱴᱟᱨᱴ ᱠᱟᱛᱮ ᱢᱟᱱᱛᱷᱞᱤ 50,000 ᱴᱩ 1 ᱞᱟᱠᱷ ᱴᱟᱠᱟ ᱤᱱᱠᱟᱢ ᱜᱟᱱᱚᱜᱼᱟ᱾ ᱨᱮᱡᱤᱥᱴᱨᱮᱥᱚᱱ ᱯᱷᱤ ᱚᱱᱞᱤ 499 ᱴᱟᱠᱟ ᱥᱩᱢᱩᱝ ᱜᱮ᱾ ᱡᱚᱭᱮᱱ ᱞᱟᱹᱜᱤᱫ ᱮᱢ ᱟᱠᱟᱱ ᱣᱟᱴᱥᱮᱯ ᱱᱚᱢᱵᱚᱨ ᱨᱮ ᱢᱮᱥᱮᱡᱽ ᱛᱟᱵᱚᱱ ᱯᱮ᱾ ᱡᱚᱦᱟᱨ᱾